ᱯᱩᱨᱩᱵ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ, ᱯᱟᱹᱪᱷᱤᱢ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ, ᱯᱩᱨᱩᱵ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ, ᱯᱟᱹᱪᱷᱤᱢ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ᱾ ᱡᱚᱛᱚ ᱦᱚᱲ ᱢᱤᱫ ᱢᱚᱱᱛᱮ ᱥᱟᱨᱱᱟ ᱫᱷᱚᱨᱚᱢ ᱵᱚᱸᱜᱟ ᱵᱩᱨᱩ ᱟᱯᱮ ᱴᱷᱮᱱ ᱞᱮ ᱱᱮᱦᱚᱨᱚᱜ ᱠᱟᱱ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ᱾ ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ ᱡᱟᱦᱮᱨ ᱟᱭᱳ, ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱚᱱᱚᱞ ᱵᱚᱸᱜᱟ ᱵᱤᱫᱩ ᱪᱟᱸᱫᱟᱱ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ᱾ ᱩᱛᱛᱚᱨ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ, ᱫᱟᱹᱠᱷᱤᱱ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ, ᱩᱛᱛᱚᱨ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ, ᱫᱟᱹᱠᱷᱤᱱ ᱥᱮᱫ ᱞᱮ ᱱᱮᱦᱚᱨᱟᱢ ᱠᱟᱱ ᱪᱟᱸᱫᱚ ᱵᱚᱸᱜᱟ᱾ ᱡᱚᱛᱚ ᱦᱚᱲ ᱢᱤᱫ ᱢᱚᱱᱛᱮ ᱥᱟᱨᱱᱟ ᱫᱷᱚᱨᱚᱢ ᱵᱚᱸᱜᱟ ᱵᱩᱨᱩ ᱟᱯᱮ ᱴᱷᱮᱱ ᱞᱮ ᱱᱮᱦᱚᱨᱚᱜ ᱠᱟᱱ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ᱾ ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ ᱡᱟᱦᱮᱨ ᱟᱭᱳ, ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱚᱱᱚᱞ ᱵᱚᱸᱜᱟ ᱵᱤᱫᱩ ᱪᱟᱸᱫᱟᱱ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ, ᱵᱩᱫ ᱟᱹᱠᱤᱞ ᱛᱮ ᱡᱤᱛᱠᱟᱹᱨ ᱠᱟᱞᱮ ᱯᱮ᱾ ᱡᱚᱦᱟᱨ ᱡᱚᱦᱟᱨ ᱵᱤᱫᱩ ᱪᱟᱸᱫᱟᱱ ᱜᱩᱱ ᱵᱤᱨᱫᱟᱹ ᱪᱟᱨᱪᱟᱞ ᱠᱤᱱ, ᱚᱞ ᱵᱤᱨᱫᱟᱹ ᱜᱮᱭᱟᱱ ᱪᱟᱨᱪᱟᱞ ᱠᱤᱱ᱾ ᱵᱩᱫᱽᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ᱾ ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱟᱵᱮᱱᱟᱜ ᱫᱟᱭᱟ ᱢᱟᱭᱟᱛᱮ ᱥᱤᱭᱟᱱ ᱠᱚᱠᱚ ᱫᱷᱮᱭᱟᱱᱚᱜ ᱠᱟᱱ᱾ ᱫᱮᱥᱮ ᱤᱧ ᱦᱚᱸ ᱫᱤᱥᱟᱹ ᱤᱢᱟᱹᱧ ᱵᱮᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱮᱧ ᱵᱩᱥᱟᱹᱲᱚᱜ ᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱᱤ ᱵᱤᱨᱫᱟᱹ ᱪᱟᱨᱪᱟ ᱞᱮᱠᱤᱱ, ᱚᱞ ᱵᱤᱨᱫᱟᱹ ᱜᱮᱭᱟᱱ ᱪᱟᱨᱪᱟ ᱞᱮᱠᱤᱱ᱾ ᱵᱩᱫᱽᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ᱾ ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱟᱵᱮᱱᱟᱜ ᱫᱟᱭᱟ ᱢᱟᱭᱟᱛᱮ ᱥᱤᱭᱟᱱ ᱠᱚᱠᱚ ᱫᱷᱮᱭᱟᱱᱚᱜ ᱠᱟᱱ᱾ ᱫᱮᱥᱮ ᱤᱧ ᱦᱚᱸ ᱫᱤᱥᱟᱹ ᱤᱢᱟᱹᱧ ᱵᱮᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱮᱧ ᱵᱩᱥᱟᱹᱲᱚᱜ ᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱᱤ ᱵᱤᱨᱫᱟᱹ ᱪᱟᱨᱪᱟ ᱞᱮᱠᱤᱱ, ᱚᱞ ᱵᱤᱨᱫᱟᱹ ᱜᱮᱭᱟᱱ ᱪᱟᱨᱪᱟ ᱞᱮᱠᱤᱱ᱾ ᱵᱟᱨ ᱥᱮᱨᱢᱟ ᱨᱮᱱ ᱥᱤᱧ ᱪᱟᱸᱫᱚ, ᱧᱤᱫᱟᱹ ᱪᱟᱸᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱫᱮᱥ ᱢᱟᱹᱡᱷᱤ, ᱫᱮᱥ ᱯᱟᱨᱜᱟᱱᱟ, ᱞᱤᱴᱟᱹ ᱜᱚᱸᱥᱟᱭ, ᱵᱤᱫᱩ ᱪᱟᱸᱫᱟᱱ ᱥᱟᱶᱛᱮ ᱥᱟᱱᱟᱢ ᱥᱟᱨᱱᱟ ᱫᱷᱚᱨᱚᱢ ᱵᱚᱸᱜᱟ ᱵᱩᱨᱩ ᱠᱚ ᱟᱯᱮ ᱥᱟᱹᱠᱷᱤ ᱥᱚᱵᱷᱟ ᱠᱟᱛᱮ ᱟᱯᱮ ᱛᱟᱞᱟᱨᱤᱧ ᱡᱤᱢᱟᱹᱜ ᱠᱟᱱᱟ᱾ ᱤᱧ ᱨᱮᱠᱚ ᱴᱮᱸᱰᱟᱨ ᱟᱠᱟᱱ, ᱡᱟᱯᱟᱜ ᱟᱠᱟᱱ, ᱨᱮᱫ ᱟᱠᱟᱱ, ᱛᱷᱟᱯᱚᱱ ᱟᱠᱟᱱ ᱥᱟᱱᱟᱢ ᱞᱮᱠᱟᱱ ᱡᱤᱵᱟᱱᱩ ᱟᱨ ᱵᱟᱹᱫᱤ ᱵᱟᱹᱭᱨᱤ ᱵᱚᱦᱚᱜ ᱩᱵ ᱠᱷᱚᱱ ᱠᱟᱴᱟ ᱨᱟᱢᱟ ᱛᱟᱞᱠᱟ ᱫᱷᱟᱹᱵᱤᱡ ᱡᱷᱟᱯᱮᱴ ᱠᱟᱛᱮ ᱚᱛ ᱦᱟᱥᱟ ᱨᱮᱧ ᱡᱤᱢᱟᱹᱭᱮᱫ ᱠᱚᱣᱟ᱾ ᱢᱚᱧᱪᱚᱯᱩᱨᱤ ᱥᱟᱨᱟ ᱥᱮᱸᱜᱮᱞᱤᱧ ᱪᱟᱞᱟᱱᱮᱫ ᱠᱚᱣᱟ᱾ ᱞᱚ ᱛᱚᱨᱚᱡ ᱠᱟᱛᱮ ᱫᱟᱹᱠᱷᱤᱱ ᱥᱩᱢᱩᱫᱨᱚ ᱜᱟᱝᱜᱟ ᱱᱟᱹᱭ ᱯᱮ ᱵᱷᱟᱥᱟᱣ ᱠᱟᱠᱚᱣᱟ ᱜᱚᱸᱥᱟᱭ᱾ ᱤᱧ ᱫᱚ ᱚᱵᱩᱡᱽ ᱢᱟᱹᱱᱢᱤ ᱜᱚᱸᱥᱟᱭ, ᱱᱤᱨᱟᱹᱞᱟ ᱛᱚᱣᱟ ᱞᱮᱠᱟ ᱱᱟᱭ ᱛᱮ ᱱᱟᱯᱟᱭ ᱛᱮᱧ ᱛᱟᱦᱮᱸ ᱠᱚᱜ ᱢᱟ ᱜᱚᱸᱥᱟᱭ᱾ ᱡᱚᱦᱟᱨ᱾ ᱡᱚᱦᱟᱨ ᱥᱮᱨᱢᱟ ᱨᱮᱱ ᱥᱤᱧ ᱪᱟᱸᱫᱚ, ᱧᱤᱫᱟᱹ ᱪᱟᱸᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱫᱮᱥ ᱢᱟᱹᱡᱷᱤ, ᱫᱮᱥ ᱯᱟᱨᱜᱟᱱᱟ, ᱞᱤᱴᱟᱹ ᱜᱚᱸᱥᱟᱭ, ᱵᱤᱫᱩ ᱪᱟᱸᱫᱟᱱ ᱥᱟᱶᱛᱮ ᱥᱟᱱᱟᱢ ᱥᱟᱨᱱᱟ ᱫᱷᱚᱨᱚᱢ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱟᱯᱮ ᱛᱟᱞᱟᱨᱮᱧ ᱡᱤᱢᱟᱹᱜ ᱠᱟᱱᱟ᱾ ᱤᱧ ᱨᱮᱠᱚ ᱴᱮᱸᱰᱟᱨ ᱟᱠᱟᱱ, ᱡᱟᱯᱟᱜ ᱟᱠᱟᱱ, ᱨᱮᱫ ᱟᱠᱟᱱ, ᱛᱷᱟᱯᱚᱱ ᱟᱠᱟᱱ ᱥᱟᱱᱟᱢ ᱞᱮᱠᱟᱱ ᱡᱤᱵᱟᱱᱩ ᱟᱨ ᱵᱟᱹᱫᱤ ᱵᱟᱹᱭᱨᱤ ᱵᱚᱦᱚᱜ ᱩᱵ ᱠᱷᱚᱱ ᱠᱟᱴᱟ ᱨᱟᱢᱟ ᱛᱟᱞᱠᱟ ᱫᱷᱟᱹᱵᱤᱡ ᱡᱷᱟᱲᱯᱮᱴ ᱠᱟᱛᱮ ᱚᱛ ᱦᱟᱥᱟ ᱨᱮᱧ ᱡᱤᱢᱟᱹᱭᱮᱫ ᱠᱚᱣᱟ᱾ ᱢᱚᱧᱪᱚᱯᱩᱨᱤ ᱥᱟᱨᱟ ᱥᱮᱸᱜᱮᱞᱤᱧ ᱪᱟᱞᱟᱱᱮᱫ ᱠᱚᱣᱟ᱾ ᱞᱚ ᱛᱚᱨᱚᱡ ᱠᱟᱛᱮ ᱫᱟᱹᱠᱷᱤᱱ ᱥᱩᱢᱩᱫᱨᱚ ᱜᱟᱝᱜᱟ ᱱᱟᱹᱭ ᱯᱮ ᱵᱷᱟᱥᱟᱣ ᱠᱟᱠᱚᱣᱟ ᱜᱚᱸᱥᱟᱭ᱾ ᱤᱧ ᱫᱚ ᱚᱵᱩᱡᱽ ᱢᱟᱹᱱᱢᱤ ᱜᱚᱸᱥᱟᱭ, ᱱᱤᱨᱟᱹᱞᱟ ᱛᱚᱣᱟ ᱞᱮᱠᱟ ᱱᱟᱭ ᱛᱮ ᱱᱟᱯᱟᱭ ᱛᱮᱧ ᱛᱟᱦᱮᱸ ᱠᱚᱜ ᱢᱟ ᱜᱚᱸᱥᱟᱭ᱾ ᱡᱚᱦᱟᱨ᱾ ᱡᱚᱦᱟᱨ ᱥᱮᱨᱢᱟ ᱨᱮᱱ ᱥᱤᱧ ᱪᱟᱸᱫᱚ, ᱧᱤᱫᱟᱹ ᱪᱟᱸᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱫᱮᱥ ᱢᱟᱹᱡᱷᱤ, ᱫᱮᱥ ᱯᱟᱨᱜᱟᱱᱟ, ᱞᱤᱴᱟᱹ ᱜᱚᱸᱥᱟᱭ, ᱵᱤᱫᱩ ᱪᱟᱸᱫᱟᱱ ᱥᱟᱶᱛᱮ ᱥᱟᱱᱟᱢ ᱥᱟᱨᱱᱟ ᱫᱷᱚᱨᱚᱢ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱟᱯᱮ ᱛᱟᱞᱟᱨᱮᱧ ᱡᱤᱢᱟᱹᱜ ᱠᱟᱱᱟ᱾ ᱤᱧ ᱨᱮᱠᱚ ᱴᱮᱸᱰᱟᱨ ᱟᱠᱟᱱ, ᱡᱟᱯᱟᱜ ᱟᱠᱟᱱ, ᱨᱮᱫ ᱟᱠᱟᱱ, ᱛᱷᱟᱯᱚᱱ ᱟᱠᱟᱱ ᱥᱟᱱᱟᱢ ᱞᱮᱠᱟᱱ ᱡᱤᱵᱟᱱᱩ ᱟᱨ ᱵᱟᱹᱫᱤ ᱵᱟᱹᱭᱨᱤ ᱵᱚᱦᱚᱜ ᱩᱵ ᱠᱷᱚᱱ ᱠᱟᱴᱟ ᱨᱟᱢᱟ ᱛᱟᱞᱠᱟ ᱫᱷᱟᱹᱵᱤᱡ ᱡᱷᱟᱯᱮᱴ ᱠᱟᱛᱮ ᱚᱛ ᱦᱟᱥᱟ ᱨᱮᱧ ᱡᱤᱢᱟᱹᱭᱮᱫ ᱠᱚᱣᱟ᱾ ᱢᱚᱧᱪᱚᱯᱩᱨᱤ ᱥᱟᱨᱟ ᱥᱮᱸᱜᱮᱞᱤᱧ ᱪᱟᱞᱟᱱᱮᱫ ᱠᱚᱣᱟ᱾ ᱞᱚ ᱛᱚᱨᱚᱡ ᱠᱟᱛᱮ ᱫᱟᱹᱠᱷᱤᱱ ᱥᱩᱢᱩᱫᱨᱚ ᱜᱟᱝᱜᱟ ᱱᱟᱹᱭ ᱯᱮ ᱵᱷᱟᱥᱟᱣ ᱠᱟᱠᱚᱣᱟ ᱜᱚᱸᱥᱟᱭ᱾ ᱤᱧ ᱫᱚ ᱚᱵᱩᱡᱽ ᱢᱟᱹᱱᱢᱤ ᱜᱚᱸᱥᱟᱭ, ᱱᱤᱨᱟᱹᱞᱟ ᱛᱚᱣᱟ ᱞᱮᱠᱟ ᱱᱟᱭ ᱛᱮ ᱱᱟᱯᱟᱭ ᱛᱮᱧ ᱛᱟᱦᱮᱸ ᱠᱚᱜ ᱢᱟ ᱜᱚᱸᱥᱟᱭ᱾ ᱡᱚᱦᱟᱨ᱾ ᱡᱟᱦᱟᱸᱨᱮ ᱫᱩᱲᱩᱵ ᱠᱟᱱᱟᱭᱟ᱾ ᱦᱚᱭ ᱛᱮ ᱪᱟᱸᱫᱚ ᱵᱤᱱᱟᱹ ᱵᱷᱟᱹᱨᱰᱩ ᱛᱮ ᱥᱮᱸᱜᱮᱞ ᱞᱟᱜᱟᱣᱮᱱᱟ ᱥᱚᱢᱟᱡᱽ, ᱥᱮᱸᱜᱮᱞ ᱞᱟᱜᱟᱣᱮᱱᱟ ᱥᱚᱢᱟᱡᱽ ᱛᱟᱞᱟᱨᱮ᱾ ᱵᱤᱱᱟᱹ ᱡᱷᱟᱜᱽᱲᱟ ᱛᱮ, ᱵᱤᱱᱟᱹ ᱠᱟᱹᱡᱤᱭᱟᱹ ᱛᱮ, ᱵᱟᱹᱫᱤ ᱵᱟᱹᱭᱨᱤ ᱠᱚ ᱰᱷᱮᱨᱚᱜ, ᱵᱟᱹᱫᱤ ᱵᱟᱹᱭᱨᱤ ᱠᱚ ᱰᱷᱮᱨᱚᱜ ᱠᱟᱱ ᱛᱤᱧ᱾ ᱤᱧ ᱨᱮᱱ ᱵᱟᱹᱫᱤ ᱵᱟᱹᱭᱨᱤ ᱛᱤᱱᱟᱹᱜ ᱜᱟᱱ ᱢᱮᱱᱟᱜ ᱠᱚ ᱛᱤᱧ ᱠᱷᱟᱱ, ᱡᱚᱛᱚ ᱵᱟᱹᱫᱤ ᱵᱟᱹᱭᱨᱤᱧ ᱡᱤᱢᱟᱹ, ᱡᱚᱛᱚ ᱵᱟᱹᱫᱤ ᱵᱟᱹᱭᱨᱤᱧ ᱡᱤᱢᱟᱹᱣᱟᱢ ᱠᱟᱱ᱾ ᱨᱳᱜᱽ ᱟᱡᱟᱨ ᱠᱷᱚᱱ, ᱵᱟᱹᱫᱤ ᱵᱟᱹᱭᱨᱤ ᱠᱷᱚᱱ ᱵᱟᱧᱪᱟᱣᱤᱧ ᱢᱮ ᱪᱟᱸᱫᱳ, ᱡᱤᱣᱮᱫ ᱡᱚᱱᱚᱢ ᱪᱟᱸᱫᱳᱧ ᱥᱮᱵᱟ, ᱡᱤᱣᱮᱫ ᱡᱚᱱᱚᱢ ᱪᱟᱸᱫᱳᱧ ᱥᱮᱵᱟᱣᱟᱢᱟ᱾ ᱥᱟᱨᱥᱟᱣ ᱛᱤᱧ ᱢᱮ ᱪᱟᱸᱫᱳ ᱵᱩᱫᱽᱫᱷᱤ ᱜᱮᱭᱟᱱ ᱫᱚ, ᱡᱤᱛᱠᱟᱹᱨ ᱠᱟᱹᱧ ᱢᱮ ᱪᱟᱸᱫᱳ ᱵᱟᱹᱭᱨᱤ, ᱡᱤᱛᱠᱟᱹᱨ ᱠᱟᱹᱧ ᱢᱮ ᱪᱟᱸᱫᱳ ᱵᱟᱹᱭᱨᱤ ᱠᱷᱚᱱ ᱫᱚ᱾ ᱵᱤᱱᱟᱹ ᱦᱚᱭ ᱛᱮ ᱪᱟᱸᱫᱳ ᱵᱤᱱᱟᱹ ᱵᱟᱹᱨᱰᱩ ᱛᱮ, ᱥᱮᱸᱜᱮᱞ ᱞᱟᱜᱟᱣᱮᱱᱟ ᱥᱚᱢᱟᱡᱽ, ᱥᱮᱸᱜᱮᱞ ᱞᱟᱜᱟᱣᱮᱱᱟ ᱥᱚᱢᱟᱡᱽ ᱛᱟᱞᱟᱨᱮ᱾ ᱵᱤᱱᱟᱹ ᱡᱷᱟᱜᱽᱲᱟ ᱛᱮ, ᱵᱤᱱᱟᱹ ᱠᱟᱹᱡᱤᱭᱟᱹ ᱛᱮ, ᱵᱟᱹᱫᱤ ᱵᱟᱹᱭᱨᱤ ᱠᱚ ᱰᱷᱮᱨᱚᱜ, ᱵᱟᱹᱫᱤ ᱵᱟᱹᱭᱨᱤ ᱠᱚ ᱰᱷᱮᱨᱚᱜ ᱠᱟᱱ ᱛᱤᱧ᱾ ᱤᱧ ᱨᱮᱱ ᱵᱟᱹᱫᱤ ᱵᱟᱹᱭᱨᱤ ᱛᱤᱱᱟᱹᱜ ᱜᱟᱱ ᱢᱮᱱᱟᱜ ᱠᱚ ᱛᱤᱧ ᱠᱷᱟᱱ, ᱡᱚᱛᱚ ᱵᱟᱹᱫᱤ ᱵᱟᱹᱭᱨᱤᱧ ᱡᱤᱢᱟᱹ, ᱡᱚᱛᱚ ᱵᱟᱹᱫᱤ ᱵᱟᱹᱭᱨᱤᱧ ᱡᱤᱢᱟᱹᱣᱟᱢ ᱠᱟᱱ᱾ ᱨᱳᱜᱽ ᱟᱡᱟᱨ ᱠᱷᱚᱱ, ᱵᱟᱹᱫᱤ ᱵᱟᱹᱭᱨᱤ ᱠᱷᱚᱱ ᱵᱟᱧᱪᱟᱣᱤᱧ ᱢᱮ ᱪᱟᱸᱫᱳ, ᱡᱤᱣᱮᱫ ᱡᱚᱱᱚᱢ ᱪᱟᱸᱫᱳᱧ ᱥᱮᱵᱟ, ᱡᱤᱣᱮᱫ ᱡᱚᱱᱚᱢ ᱪᱟᱸᱫᱳᱧ ᱥᱮᱵᱟᱣᱟᱢᱟ᱾ ᱥᱟᱨᱥᱟᱣ ᱛᱤᱧ ᱢᱮ ᱪᱟᱸᱫᱳ ᱵᱩᱫᱽᱫᱷᱤ ᱜᱮᱭᱟᱱ ᱫᱚ, ᱡᱤᱛᱠᱟᱹᱨ ᱠᱟᱹᱧ ᱢᱮ ᱪᱟᱸᱫᱳ ᱵᱟᱹᱭᱨᱤ, ᱡᱤᱛᱠᱟᱹᱨ ᱠᱟᱹᱧ ᱢᱮ ᱪᱟᱸᱫᱳ ᱵᱟᱹᱭᱨᱤ ᱠᱷᱚᱱ ᱫᱚ᱾ ᱟᱨᱮᱱ ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱫᱮᱥ ᱢᱟᱹᱡᱷᱤ ᱫᱮᱥ ᱯᱟᱨᱜᱟᱱᱟ ᱞᱤᱴᱟᱹ ᱜᱚᱸᱥᱟᱭ ᱵᱤᱫᱩ ᱪᱟᱸᱫᱟᱱ ᱥᱟᱶᱛᱮ ᱥᱟᱱᱟᱢ ᱥᱟᱨᱱᱟ ᱫᱷᱚᱨᱚᱢ ᱵᱚᱸᱜᱟ ᱵᱩᱨᱩ ᱠᱚ ᱟᱯᱮ ᱥᱟᱹᱠᱷᱤ ᱥᱚᱵᱷᱟ ᱠᱟᱛᱮ ᱟᱯᱮ ᱛᱟᱞᱟᱨᱤᱧ ᱡᱤᱢᱟᱹᱜ ᱠᱟᱱᱟ᱾ ᱤᱧ ᱨᱮᱠᱚ ᱴᱮᱸᱰᱟᱨ ᱟᱠᱟᱱ, ᱡᱟᱯᱟᱜ ᱟᱠᱟᱱ, ᱨᱮᱦᱮᱫ ᱟᱠᱟᱱ, ᱛᱷᱟᱯᱚᱱ ᱟᱠᱟᱱ ᱥᱟᱱᱟᱢ ᱞᱮᱠᱟᱱ ᱡᱤᱵᱟᱱᱩ ᱟᱨ ᱵᱟᱹᱫᱤ ᱵᱟᱹᱭᱨᱤ ᱵᱚᱦᱚᱜ ᱩᱵ ᱠᱷᱚᱱ ᱠᱟᱴᱟ ᱨᱟᱢᱟ ᱛᱟᱞᱠᱟ ᱫᱷᱟᱹᱵᱤᱡ ᱡᱷᱟᱯᱮᱴ ᱠᱟᱛᱮ ᱚᱛ ᱦᱟᱥᱟ ᱨᱤᱧ ᱡᱤᱢᱟᱹᱭᱮᱫ ᱠᱚᱣᱟ᱾ ᱢᱚᱧᱪᱚᱯᱩᱨᱤ ᱥᱟᱨᱟ ᱥᱮᱸᱜᱮᱞᱤᱧ ᱪᱟᱞᱟᱱᱮᱫ ᱠᱚᱣᱟ᱾ ᱞᱚ ᱛᱚᱨᱚᱡ ᱠᱟᱛᱮ ᱫᱟᱹᱠᱷᱤᱱ ᱥᱚᱢᱩᱫᱨᱚ ᱜᱟᱝᱜᱟ ᱱᱟᱹᱭ ᱯᱮ ᱵᱟᱥᱟᱣ ᱠᱟᱠᱚᱣᱟ ᱜᱚᱸᱥᱟᱭ᱾ ᱤᱧ ᱫᱚ ᱚᱵᱩᱡᱽ ᱢᱟᱹᱱᱢᱤ ᱜᱚᱸᱥᱟᱭ, ᱱᱤᱨᱟᱹᱞᱟ ᱛᱚᱣᱟ ᱞᱮᱠᱟ ᱱᱟᱭ ᱛᱮ ᱱᱟᱯᱟᱭ ᱛᱮᱧ ᱛᱟᱦᱮᱸ ᱠᱚᱜ ᱢᱟ ᱜᱚᱸᱥᱟᱭ᱾ ᱡᱚᱦᱟᱨ᱾ ᱡᱚᱦᱟᱨ᱾ ᱥᱮᱨᱢᱟ ᱨᱮᱱ ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱫᱮᱥ ᱢᱟᱹᱡᱷᱤ ᱫᱮᱥ ᱯᱟᱨᱜᱟᱱᱟ ᱞᱤᱴᱟᱹ ᱜᱚᱸᱥᱟᱭ ᱵᱤᱫᱩ ᱪᱟᱸᱫᱟᱱ ᱥᱟᱶᱛᱮ ᱥᱟᱱᱟᱢ ᱥᱟᱨᱱᱟ ᱫᱷᱚᱨᱚᱢ ᱵᱚᱸᱜᱟ ᱵᱩᱨᱩ ᱠᱚ ᱟᱯᱮ ᱥᱟᱹᱠᱷᱤ ᱥᱚᱵᱷᱟ ᱠᱟᱛᱮ ᱟᱯᱮ ᱛᱟᱞᱟᱨᱤᱧ ᱡᱤᱢᱟᱹᱜ ᱠᱟᱱᱟ᱾ ᱤᱧ ᱨᱮᱠᱚ ᱴᱮᱸᱰᱟᱨ ᱟᱠᱟᱱ, ᱡᱟᱯᱟᱜ ᱟᱠᱟᱱ, ᱨᱮᱦᱮᱫ ᱟᱠᱟᱱ, ᱛᱷᱟᱯᱚᱱ ᱟᱠᱟᱱ ᱥᱟᱱᱟᱢ ᱞᱮᱠᱟᱱ ᱡᱤᱵᱟᱱᱩ ᱟᱨ ᱵᱟᱹᱫᱤ ᱵᱟᱹᱭᱨᱤ ᱵᱚᱦᱚᱜ ᱩᱵ ᱠᱷᱚᱱ ᱠᱟᱴᱟ ᱨᱟᱢᱟ ᱛᱟᱞᱠᱟ ᱫᱷᱟᱹᱵᱤᱡ ᱡᱷᱟᱯᱮᱴ ᱠᱟᱛᱮ ᱚᱛ ᱦᱟᱥᱟ ᱨᱤᱧ ᱡᱤᱢᱟᱹᱭᱮᱫ ᱠᱚᱣᱟ᱾ ᱢᱚᱧᱪᱚᱯᱩᱨᱤ ᱥᱟᱨᱟ ᱥᱮᱸᱜᱮᱞᱤᱧ ᱪᱟᱞᱟᱱᱮᱫ ᱠᱚᱣᱟ᱾ ᱞᱚ ᱛᱚᱨᱚᱡ ᱠᱟᱛᱮ ᱫᱟᱹᱠᱷᱤᱱ ᱥᱚᱢᱩᱫᱨᱚ ᱜᱟᱝᱜᱟ ᱱᱟᱹᱭ ᱯᱮ ᱵᱟᱥᱟᱣ ᱠᱟᱠᱚᱣᱟ ᱜᱚᱸᱥᱟᱭ᱾ ᱤᱧ ᱫᱚ ᱚᱵᱩᱡᱽ ᱢᱟᱹᱱᱢᱤ ᱜᱚᱸᱥᱟᱭ, ᱱᱤᱨᱟᱹᱞᱟ ᱛᱚᱣᱟ ᱞᱮᱠᱟ ᱱᱟᱭ ᱛᱮ ᱱᱟᱯᱟᱭ ᱛᱮᱧ ᱛᱟᱦᱮᱸ ᱠᱚᱜ ᱢᱟ ᱜᱚᱸᱥᱟᱭ᱾ ᱡᱚᱦᱟᱨ᱾ ᱟᱯᱟᱱ ᱟᱹᱯᱤᱱ ᱵᱚᱱ ᱡᱤᱢᱟᱹᱜᱼᱟ ᱱᱤᱛᱚᱜ ᱫᱚ᱾ ᱯᱟᱯ ᱛᱮ ᱪᱟᱸᱫᱚ ᱵᱤᱱᱟᱹ ᱵᱟᱹᱲᱤᱡ ᱛᱮ ᱵᱟᱹᱭᱨᱤ ᱠᱚᱞᱚᱝ ᱠᱚᱠᱚ ᱞᱟᱜᱟᱣ, ᱵᱟᱹᱭᱨᱤ ᱠᱚᱞᱚᱝ ᱠᱚᱠᱚ ᱞᱟᱜᱟᱣᱟᱹᱧ ᱠᱟᱱ᱾ ᱤᱧ ᱫᱚ ᱪᱟᱸᱫᱚ ᱵᱚᱸᱜᱟ ᱵᱟᱹᱭᱨᱤ ᱦᱚᱸᱧ ᱵᱟᱝ ᱠᱟᱱ, ᱵᱟᱹᱫᱤ ᱦᱚᱸᱧ ᱵᱟᱝ ᱠᱟᱱ, ᱵᱟᱹᱲᱤᱡ ᱵᱚᱸᱜᱟ ᱪᱟᱸᱫᱚᱭ ᱵᱚᱫᱱᱟᱢ, ᱵᱟᱹᱲᱤᱡ ᱵᱚᱸᱜᱟ ᱪᱟᱸᱫᱚᱭ ᱵᱚᱫᱱᱟᱢᱤᱧ ᱠᱟᱱ᱾ ᱤᱧ ᱫᱚ ᱪᱟᱸᱫᱚ ᱵᱚᱸᱜᱟ ᱯᱟᱯ ᱦᱚᱸ ᱵᱟᱹᱱᱩᱜ ᱛᱤᱧ, ᱤᱧ ᱫᱚ ᱪᱟᱸᱫᱚ ᱵᱚᱸᱜᱟᱧ ᱥᱟᱯᱷᱟ, ᱤᱧ ᱫᱚ ᱪᱟᱸᱫᱚ ᱵᱚᱸᱜᱟᱧ ᱥᱟᱯᱷᱟ ᱜᱮᱭᱟ᱾ ᱵᱤᱱᱟᱹ ᱯᱟᱯ ᱛᱮ ᱪᱟᱸᱫᱚ ᱵᱤᱱᱟᱹ ᱵᱟᱹᱲᱤᱡ ᱛᱮ, ᱵᱟᱹᱭᱨᱤ ᱠᱚᱞᱚᱝ ᱠᱚᱠᱚ ᱞᱟᱜᱟᱣ, ᱵᱟᱹᱭᱨᱤ ᱠᱚᱞᱚᱝ ᱠᱚᱠᱚ ᱞᱟᱜᱟᱣᱟᱹᱧ ᱠᱟᱱ᱾ ᱤᱧ ᱫᱚ ᱪᱟᱸᱫᱚ ᱵᱚᱸᱜᱟ ᱵᱟᱹᱭᱨᱤ ᱦᱚᱸᱧ ᱵᱟᱝ ᱠᱟᱱ, ᱵᱟᱹᱫᱤ ᱦᱚᱸᱧ ᱵᱟᱝ ᱠᱟᱱ, ᱵᱟᱹᱲᱤᱡ ᱵᱚᱸᱜᱟ ᱪᱟᱸᱫᱚᱭ ᱵᱚᱫᱱᱟᱢ, ᱵᱟᱹᱲᱤᱡ ᱵᱚᱸᱜᱟ ᱪᱟᱸᱫᱚᱭ ᱵᱚᱫᱱᱟᱢᱤᱧ ᱠᱟᱱ᱾ ᱤᱧ ᱫᱚ ᱪᱟᱸᱫᱚ ᱵᱚᱸᱜᱟ ᱯᱟᱯ ᱦᱚᱸ ᱵᱟᱹᱱᱩᱜ ᱛᱤᱧ, ᱤᱧ ᱫᱚ ᱪᱟᱸᱫᱚ ᱵᱚᱸᱜᱟᱧ ᱥᱟᱯᱷᱟ, ᱤᱧ ᱫᱚ ᱪᱟᱸᱫᱚ ᱵᱚᱸᱜᱟᱧ ᱥᱟᱯᱷᱟ ᱜᱮᱭᱟ᱾ ᱡᱚᱦᱟᱨ᱾ ᱵᱤᱫᱩ ᱪᱟᱸᱫᱟᱱ ᱜᱩᱱ ᱵᱤᱫᱟᱹ ᱪᱟᱪᱟᱞ ᱠᱤᱱ, ᱚᱞ ᱵᱤᱫᱟᱹ ᱜᱮᱭᱟᱱ ᱪᱟᱪᱟᱞ ᱠᱤᱱ, ᱟᱵᱮᱱᱟᱜ ᱫᱟᱭᱟ ᱢᱟᱭᱟ ᱛᱮ ᱤᱧ ᱟᱵᱮᱱ ᱴᱷᱮᱱ ᱱᱮᱦᱚᱨ ᱡᱚᱦᱟᱨ ᱟᱨ ᱜᱚᱰᱚᱜ ᱨᱮᱱᱟᱜ ᱫᱟᱣ ᱵᱮᱱ ᱮᱢ ᱠᱟᱣᱫᱤᱧᱟ᱾ ᱫᱮ ᱤᱧ ᱦᱚᱸ ᱵᱩᱫᱽᱫᱷᱤ ᱜᱮᱭᱟᱱ, ᱵᱩᱫ ᱟᱹᱠᱤᱞ ᱟᱨ ᱫᱤᱞ ᱫᱟᱲᱮ ᱛᱮ ᱯᱮᱨᱮᱡ ᱠᱟᱹᱧ ᱵᱮᱱ᱾ ᱤᱧᱟᱜ ᱫᱚ ᱫᱤᱞ ᱫᱟᱲᱮ ᱵᱟᱞᱮ ᱜᱮᱛᱤᱧ, ᱢᱚᱱᱮ ᱢᱮᱫ ᱦᱚᱸ ᱠᱟᱬᱟ ᱜᱮᱛᱤᱧ᱾ ᱫᱮ ᱤᱧ ᱦᱚᱸ ᱫᱤᱞ ᱫᱟᱲᱮ ᱟᱨ ᱢᱚᱱᱮ ᱢᱮᱫ ᱫᱚ ᱵᱩᱥᱟᱹᱲ ᱠᱟᱹᱛᱤᱧ ᱵᱮᱱ᱾ ᱤᱧ ᱦᱚᱸ ᱡᱟᱛᱮ ᱱᱤᱭᱟᱹ ᱫᱷᱟᱹᱨᱛᱤ ᱯᱩᱨᱤ ᱨᱮ ᱟᱹᱠᱤᱞᱟᱱ ᱢᱟᱹᱱᱢᱤ ᱞᱮᱠᱟᱧ ᱛᱟᱦᱮᱸ ᱫᱟᱲᱮᱭᱟᱜ ᱢᱟ᱾ ᱤᱧᱟᱜ ᱨᱚᱲ ᱞᱟᱸᱫᱟ ᱛᱮ ᱚᱠᱚᱭ ᱦᱚᱸ ᱡᱟᱛᱮ ᱚᱦᱚ ᱠᱚ ᱫᱩᱠᱩᱜ ᱢᱟ᱾ ᱡᱚᱛᱚ ᱞᱮᱠᱟᱱ ᱮᱴᱠᱮᱴᱚᱬᱮ ᱡᱟᱛᱮ ᱤᱧ ᱥᱚᱞᱦᱮ ᱫᱟᱲᱮᱭᱟᱜ ᱢᱟ᱾ ᱵᱤᱫᱩ ᱪᱟᱸᱫᱟᱱ ᱤᱧ ᱦᱚᱸ ᱛᱷᱩᱢᱟᱹᱧ ᱵᱮᱱ᱾ ᱡᱚᱦᱟᱨ᱾ ᱫᱚ ᱵᱤᱫᱩ ᱪᱟᱸᱫᱟᱱ ᱱᱩᱱᱟᱹᱜ ᱵᱮᱱ ᱢᱚᱡᱟ, ᱟᱫᱚ ᱠᱷᱚᱱᱟᱜ ᱵᱮᱱ ᱵᱟᱧᱪᱟᱣ, ᱟᱫᱚ ᱠᱷᱚᱱᱟᱜ ᱵᱮᱱ ᱵᱟᱧᱪᱟᱣ ᱠᱮᱫ ᱞᱮ᱾ ᱛᱷᱩᱢ ᱫᱟᱲᱮ ᱵᱮᱱ ᱮᱢᱟᱫᱤ ᱚᱞ ᱜᱩᱨᱩ ᱨᱟᱹᱜᱷᱩᱱᱟᱛᱷ, ᱵᱮᱱᱟᱣᱟᱫ ᱞᱮᱭᱟᱭ ᱚᱞ, ᱵᱮᱱᱟᱣᱟᱫ ᱞᱮᱭᱟᱭ ᱚᱞ ᱪᱤᱠᱤ᱾ ᱚᱞ ᱪᱤᱠᱤ ᱞᱤᱞᱤ ᱵᱤᱪᱤ ᱡᱟᱹᱛᱤ ᱢᱟᱨᱥᱟᱞ ᱵᱟᱹᱛᱤ, ᱧᱩᱛ ᱠᱷᱚᱱᱮ ᱥᱟᱦᱟᱭ ᱟᱞᱮ, ᱧᱩᱛ ᱠᱷᱚᱱᱮ ᱥᱟᱦᱟᱭ ᱟᱞᱮ ᱡᱟᱹᱛᱤ᱾ ᱦᱟᱨᱟᱭ ᱛᱟᱞᱮ ᱵᱮᱱ ᱫᱤᱞ ᱫᱟᱲᱮ ᱫᱤᱥ ᱦᱩᱫᱤᱥ, ᱡᱤᱣᱮ ᱡᱚᱱᱚᱢ ᱞᱮ ᱥᱮᱵᱟ, ᱡᱤᱣᱮ ᱡᱚᱱᱚᱢ ᱞᱮ ᱥᱮᱵᱟᱣᱟ ᱵᱮᱱ᱾ ᱟᱵᱮᱱ ᱫᱚ ᱵᱤᱫᱩ ᱪᱟᱸᱫᱟᱱ ᱱᱩᱱᱟᱹᱜ ᱵᱮᱱ ᱢᱚᱡᱟ, ᱟᱫᱚ ᱠᱷᱚᱱᱟᱜ ᱵᱮᱱ ᱵᱟᱧᱪᱟᱣ, ᱟᱫᱚ ᱠᱷᱚᱱᱟᱜ ᱵᱮᱱ ᱵᱟᱧᱪᱟᱣ ᱠᱮᱫ ᱞᱮ᱾ ᱛᱷᱩᱢ ᱫᱟᱲᱮ ᱵᱮᱱ ᱮᱢᱟᱫᱤ ᱚᱞ ᱜᱩᱨᱩ ᱨᱚᱜᱷᱩᱱᱟᱛᱷ, ᱵᱮᱱᱟᱣᱟᱫ ᱞᱮᱭᱟᱭ ᱚᱞ, ᱵᱮᱱᱟᱣᱟᱫ ᱞᱮᱭᱟᱭ ᱚᱞ ᱪᱤᱠᱤ᱾ ᱚᱞ ᱪᱤᱠᱤ ᱞᱤᱞᱤ ᱵᱤᱪᱷᱤ ᱡᱟᱹᱛᱤ ᱢᱟᱨᱥᱟᱞ ᱵᱟᱹᱛᱤ, ᱧᱩᱛ ᱠᱷᱚᱱᱮ ᱥᱟᱦᱟᱭ ᱟᱞᱮ, ᱧᱩᱛ ᱠᱷᱚᱱᱮ ᱥᱟᱦᱟᱭ ᱟᱞᱮ ᱡᱟᱹᱛᱤ᱾ ᱦᱟᱨᱟᱭ ᱛᱟᱞᱮ ᱵᱮᱱ ᱫᱤᱞ ᱫᱟᱲᱮ ᱫᱤᱥ ᱦᱩᱫᱤᱥ, ᱡᱤᱣᱮ ᱡᱚᱱᱚᱢ ᱞᱮ ᱥᱮᱵᱟ, ᱡᱤᱣᱮ ᱡᱚᱱᱚᱢ ᱞᱮ ᱥᱮᱵᱟᱣᱟ ᱵᱮᱱ᱾ ᱡᱚᱦᱟᱨ ᱜᱮ᱾ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱡᱟᱦᱮᱨ ᱫᱩᱲᱩᱵ ᱟᱠᱷᱲᱟ ᱨᱮ ᱦᱮᱡ ᱥᱮᱴᱮᱨ ᱟᱠᱟᱱ᱾ ᱟᱫᱚ ᱡᱟᱦᱟᱸ ᱜᱮ ᱡᱟᱦᱮᱨ ᱫᱩᱲᱩᱵ ᱛᱮᱦᱮᱧ, ᱚᱱᱟᱜᱤᱧ ᱞᱟᱹᱭᱟ ᱡᱮ ᱚᱠᱟ ᱞᱮᱠᱟ ᱟᱵᱚᱣᱟᱜ ᱱᱚᱣᱟ ᱵᱤᱱᱛᱤ ᱵᱟᱠᱷᱮᱲ ᱵᱚᱱ ᱠᱚᱨᱟᱣᱮᱫ ᱠᱟᱱᱟ᱾ ᱟᱫᱚ ᱱᱚᱣᱟ ᱫᱚᱧ ᱞᱟᱹᱭ ᱠᱟᱜ ᱜᱮᱭᱟ, ᱮᱱᱦᱚᱸ ᱛᱮᱦᱮᱧ ᱟᱨᱦᱚᱸᱧ ᱞᱟᱹᱭ ᱫᱚᱦᱲᱟᱭᱮᱫᱟ ᱡᱮ ᱚᱠᱟ ᱞᱮᱠᱟ ᱵᱚᱱ ᱠᱚᱨᱟᱣᱮᱫ ᱠᱟᱱᱟ᱾ ᱯᱟᱹᱦᱤᱞ ᱨᱮ ᱟᱵᱚ ᱡᱟᱦᱟᱸ ᱵᱚᱱ ᱥᱮᱨᱮᱧ ᱫᱟ, ᱡᱟᱦᱟᱸ ᱫᱚ ᱯᱨᱚᱛᱷᱚᱢ ᱨᱮ ᱚᱱᱟ ᱡᱟᱦᱟᱸ ᱯᱩᱨᱩᱵ ᱥᱮᱫ ᱞᱮ ᱱᱮᱦᱚᱨᱟᱢ ᱠᱟᱱ ᱪᱟᱸᱫᱳ ᱵᱚᱸᱜᱟ, ᱯᱚᱪᱷᱤᱢ ᱥᱮᱫ ᱞᱮ ᱱᱮᱦᱚᱨᱟᱢ ᱠᱟᱱ ᱪᱟᱸᱫᱳ ᱵᱚᱸᱜᱟ, ᱟᱫᱚ ᱚᱱᱟ ᱫᱚ ᱮᱦᱚᱵ ᱨᱮᱱᱟᱜ ᱥᱮᱨᱮᱧ ᱠᱟᱱᱟ᱾ ᱟᱨ ᱫᱟᱸᱥᱟᱭ ᱨᱟᱹᱲ ᱛᱮᱵᱚᱱ ᱮᱦᱚᱵ ᱫᱟ᱾ ᱦᱮᱸ, ᱟᱨ ᱱᱤᱭᱟᱹ ᱫᱚ ᱵᱚᱸᱜᱟ ᱵᱩᱨᱩ ᱦᱚᱦᱚ ᱠᱚ ᱞᱮᱠᱟ, ᱦᱚᱦᱚ ᱠᱚ ᱠᱟᱱᱟ ᱵᱚᱱ, ᱥᱮ ᱡᱟᱦᱮᱨ ᱵᱚᱱ ᱡᱟᱜᱟᱣᱮᱫ ᱠᱟᱱᱟ, ᱱᱚᱝᱠᱟᱱ ᱥᱮᱨᱮᱧ ᱠᱟᱱᱟ᱾ ᱟᱨ ᱚᱱᱟᱛᱮ ᱟᱵᱚ ᱫᱟᱸᱥᱟᱭ ᱛᱮᱵᱚᱱ ᱥᱮᱨᱮᱧᱮᱫ ᱠᱟᱱᱟ᱾ ᱟᱫᱚ ᱤᱱᱟᱹ ᱛᱟᱭᱚᱢ ᱟᱵᱚ ᱡᱟᱦᱟᱸ ᱵᱚᱱ ᱥᱮᱨᱮᱧᱮᱫ ᱠᱟᱱᱟ, ᱡᱚᱦᱟᱨ ᱡᱚᱦᱟᱨ ᱵᱤᱫᱩ ᱪᱟᱸᱫᱟᱱ, ᱱᱚᱣᱟ ᱥᱮᱨᱮᱧ ᱫᱚ ᱟᱭᱢᱟ ᱦᱚᱲ ᱟᱭᱢᱟ ᱨᱚᱠᱚᱢ ᱛᱮᱠᱚ ᱥᱮᱨᱮᱧᱟ᱾ ᱟᱫᱚ ᱱᱚᱣᱟ ᱫᱚ ᱢᱤᱫ ᱠᱟᱛᱷᱟ ᱨᱮ ᱡᱟᱦᱟᱸ ᱜᱩᱨᱩ ᱜᱚᱢᱠᱮ ᱚᱞ ᱦᱚᱴᱚ ᱠᱟᱫᱟ, ᱡᱚᱦᱟᱨ ᱡᱚᱦᱟᱨ ᱵᱤᱫᱩ ᱪᱟᱸᱫᱟᱱ, ᱱᱚᱣᱟ ᱫᱚ ᱱᱮᱦᱚᱨ ᱥᱮᱨᱮᱧ ᱠᱟᱱᱟ᱾ ᱟᱨ ᱚᱱᱟᱛᱮ ᱟᱵᱚ ᱱᱮᱦᱚᱨ ᱨᱟᱹᱲ ᱛᱮᱜᱮ ᱛᱮᱦᱮᱧ ᱵᱚᱱ ᱥᱮᱨᱮᱧ ᱠᱮᱫᱟ, ᱥᱮ ᱟᱨᱦᱚᱸ ᱵᱚᱱ ᱥᱮᱨᱮᱧ ᱵᱟᱲᱟᱭᱮᱫ ᱠᱟᱱᱟ᱾ ᱟᱫᱚ ᱚᱱᱟ ᱫᱚ ᱡᱳᱨ ᱛᱤ ᱟᱛᱮ ᱤᱠᱲᱩᱢ ᱠᱟᱛᱮ᱾ ᱤᱱᱟᱹ ᱛᱟᱭᱚᱢ ᱡᱟᱦᱟᱸ ᱵᱚᱱ ᱵᱟᱠᱷᱮᱲ ᱠᱮᱫᱟ, ᱱᱚᱣᱟ ᱫᱚ ᱡᱤᱢᱟᱹ ᱵᱟᱠᱷᱮᱲ᱾ ᱪᱤᱠᱟᱹᱜ ᱠᱟᱱᱟ ᱭᱟ ᱢᱤᱫ ᱨᱚᱠᱚᱢ? ᱡᱤᱢᱟᱹ ᱵᱟᱠᱷᱮᱲ, ᱡᱟᱦᱟᱸ ᱫᱚ ᱡᱚᱦᱟᱨ ᱡᱚᱦᱟᱨ ᱥᱮᱨᱢᱟ ᱨᱮᱱ ᱥᱤᱧ ᱪᱟᱸᱫᱳ, ᱱᱚᱣᱟ ᱫᱚ ᱡᱤᱢᱟᱹ ᱵᱟᱠᱷᱮᱲ ᱡᱳᱨ ᱛᱤ ᱟᱛᱮ ᱛᱤᱸᱜᱩ ᱠᱟᱛᱮ ᱯᱮ ᱫᱷᱚᱢ᱾ ᱤᱱᱟᱹ ᱫᱚᱥᱟᱨ ᱡᱟᱦᱟᱸ ᱢᱤᱫᱴᱟᱝ ᱡᱤᱢᱟᱹ ᱥᱮᱨᱮᱧ, ᱱᱤᱭᱟᱹ ᱫᱚ ᱵᱚᱸᱜᱟ ᱵᱩᱨᱩ ᱛᱟᱞᱟᱨᱮ ᱥᱮᱨᱮᱧ ᱛᱟᱞᱟᱛᱮ ᱡᱤᱢᱟᱹ, ᱡᱟᱦᱟᱸ ᱫᱚ ᱵᱤᱱᱟᱹ ᱦᱚᱭ ᱛᱮ ᱪᱟᱸᱫᱚ, ᱵᱤᱱᱟᱹ ᱵᱷᱟᱹᱨᱰᱩ ᱛᱮ ᱥᱮᱸᱜᱮᱞ ᱞᱟᱜᱟᱣᱱᱟ ᱥᱚᱢᱟᱡᱽ ᱛᱟᱞᱟᱨᱮ᱾ ᱟᱫᱚ ᱱᱚᱣᱟ ᱟᱵᱚᱣᱟᱜ ᱡᱤᱢᱟᱹ ᱛᱟᱞᱟᱛᱮ, ᱟᱵᱚᱣᱟᱜ ᱥᱚᱢᱟᱡᱽ ᱛᱟᱞᱟᱛᱮ ᱟᱵᱚ ᱵᱚᱱ ᱡᱤᱢᱟᱹᱜ ᱠᱟᱱᱟ ᱱᱚᱣᱟ ᱥᱮᱨᱮᱧ ᱛᱟᱞᱟᱛᱮ᱾ ᱟᱫᱚ ᱱᱚᱝᱠᱟ ᱠᱟᱛᱮ ᱱᱚᱣᱟ ᱵᱚᱱ ᱥᱮᱨᱮᱧᱮᱫ ᱠᱟᱱᱟ᱾ ᱤᱱᱟᱹ ᱛᱟᱭᱚᱢ ᱟᱨᱦᱚᱸ ᱟᱵᱚ ᱵᱚᱱ ᱵᱟᱠᱷᱮᱲ ᱫᱚᱦᱲᱟᱭᱮᱫ ᱠᱟᱱᱟ, ᱡᱟᱦᱟᱸ ᱫᱚ ᱡᱤᱢᱟᱹ ᱵᱟᱠᱷᱮᱲ ᱵᱤᱱᱛᱤ ᱛᱮ᱾ ᱚᱱᱟ ᱫᱚ ᱟᱵᱚᱣᱟᱜ ᱥᱚᱢᱟᱡᱽ ᱡᱟᱹᱛᱤ ᱥᱟᱞᱟᱜ ᱛᱮ ᱟᱵᱚ ᱢᱚᱡᱽ ᱵᱚᱱ ᱛᱟᱦᱮᱱ ᱢᱟ, ᱦᱟᱨᱟ ᱵᱩᱨᱩᱜ ᱛᱟᱵᱚᱱ ᱢᱟ, ᱱᱚᱣᱟ ᱠᱷᱟᱹᱛᱤᱨ᱾ ᱤᱱᱟᱹ ᱛᱟᱭᱚᱢ ᱟᱵᱚ ᱵᱚᱱ ᱠᱚᱨᱟᱣ ᱠᱮᱜᱼᱟ ᱟᱯᱟᱱ ᱟᱹᱯᱤᱱ ᱡᱤᱢᱟᱹ, ᱡᱟᱦᱟᱸ ᱫᱚ ᱟᱵᱚᱣᱟᱜ ᱥᱚᱢᱟᱡᱽ, ᱟᱵᱚᱣᱟᱜ ᱜᱷᱟᱨᱚᱸᱡᱽ, ᱜᱷᱟᱨᱚᱸᱡᱽ ᱨᱮᱱ ᱦᱚᱲ ᱡᱟᱦᱟᱸ ᱛᱤᱱᱟᱹᱜ ᱦᱮᱱᱟᱜ ᱵᱚᱱᱟ, ᱥᱟᱞᱟᱜ ᱛᱮ ᱟᱨᱦᱚᱸ ᱮᱢᱟᱱ ᱫᱷᱚᱱ ᱫᱚᱣᱞᱚᱛ ᱠᱚ, ᱥᱚᱢᱟᱡᱽ ᱠᱚ, ᱡᱟᱹᱛᱤ ᱫᱷᱚᱨᱚᱢ ᱠᱚ ᱚᱠᱟ ᱞᱮᱠᱟᱛᱮ ᱵᱟᱧᱪᱟᱜ ᱛᱟᱵᱚᱱᱟ, ᱱᱚᱣᱟ ᱧᱩᱛᱩᱢ ᱛᱮ ᱵᱚᱸᱜᱟ ᱵᱩᱨᱩ ᱴᱷᱮᱱ ᱛᱮᱦᱮᱧ ᱡᱟᱦᱮᱨ ᱜᱟᱲ ᱨᱮ ᱦᱮᱡ ᱠᱟᱛᱮ ᱵᱚᱱ ᱵᱤᱱᱛᱤ ᱵᱟᱠᱷᱮᱲ ᱠᱮᱫᱟ, ᱡᱟᱛᱮ ᱟᱵᱚᱣᱟᱜ ᱡᱟᱦᱟᱸ ᱠᱚᱜᱮ ᱡᱤᱱᱤᱥ ᱢᱮᱱᱟᱜᱼᱟ, ᱡᱟᱦᱟᱸ ᱠᱚᱜᱮ ᱟᱵᱚᱣᱟᱜ ᱛᱟᱭᱚᱢ ᱠᱟᱱᱟ, ᱚᱱᱟ ᱠᱚ ᱞᱟᱦᱟᱜ ᱛᱟᱵᱚᱱ ᱢᱟ᱾ ᱱᱚᱣᱟ ᱠᱷᱟᱹᱛᱤᱨ ᱟᱯᱟᱱ ᱟᱹᱯᱤᱱ ᱵᱚᱱ ᱡᱤᱢᱟᱹᱭᱮᱱᱟ, ᱡᱟᱦᱟᱸ ᱫᱚ 5 ᱢᱤᱱᱤᱴ᱾ ᱤᱱᱟᱹ ᱛᱟᱭᱚᱢ ᱡᱟᱦᱟᱸ ᱫᱚ ᱟᱨ ᱢᱤᱫᱴᱟᱝ ᱵᱚᱱ ᱥᱮᱨᱮᱧ ᱠᱮᱫᱟ, ᱵᱤᱱᱟᱹ ᱯᱟᱯ ᱛᱮ ᱪᱟᱸᱫᱚ ᱵᱤᱱᱟᱹ ᱵᱟᱹᱲᱤᱡ ᱛᱮ᱾ ᱟᱫᱚ ᱱᱚᱣᱟ ᱦᱚᱸ ᱡᱤᱢᱟᱹ ᱥᱮᱨᱮᱧ ᱠᱟᱱᱟ, ᱡᱟᱦᱟᱸ ᱫᱚ ᱟᱵᱚᱣᱟᱜ ᱦᱚᱲᱢᱚ, ᱱᱚᱣᱟ ᱦᱟᱥᱟ ᱦᱚᱲᱢᱚ ᱡᱟᱛᱮ ᱥᱟᱯᱷᱟ ᱛᱟᱦᱮᱱ ᱛᱟᱵᱚᱱ ᱢᱟ, ᱥᱮ ᱵᱟᱹᱭᱨᱤ ᱠᱚᱠᱚ ᱞᱟᱜᱟᱣ ᱛᱟᱱᱟᱜ ᱠᱟᱱ ᱠᱷᱟᱡ ᱱᱚᱣᱟ ᱥᱮᱨᱮᱧ ᱛᱟᱞᱟᱛᱮ ᱩᱱᱠᱩ ᱠᱚ ᱜᱟᱨᱟᱜ ᱢᱟ᱾ ᱱᱚᱣᱟᱛᱮ ᱟᱵᱚ ᱵᱚᱸᱜᱟ ᱵᱩᱨᱩ ᱴᱷᱮᱱ ᱵᱚᱱ ᱥᱮᱨᱮᱧ ᱛᱟᱞᱟᱛᱮ ᱟᱵᱚ ᱵᱚᱱ ᱡᱤᱢᱟᱹᱭᱮᱱᱟ᱾ ᱤᱱᱟᱹ ᱛᱟᱭᱚᱢ ᱡᱟᱦᱟᱸ ᱢᱤᱫᱴᱟᱝ ᱵᱚᱱ ᱵᱟᱠᱷᱮᱲ ᱠᱮᱜᱼᱟ, ᱡᱟᱦᱟᱸ ᱫᱚ ᱡᱚᱦᱟᱨ ᱡᱚᱦᱟᱨ ᱵᱤᱫᱩ ᱪᱟᱸᱫᱟᱱ, ᱱᱚᱣᱟ ᱫᱚ ᱵᱤᱫᱩ ᱪᱟᱸᱫᱟᱱ ᱴᱷᱮᱱ ᱠᱚᱭ ᱡᱚᱝ ᱵᱟᱠᱷᱮᱲ, ᱡᱟᱦᱟᱸ ᱫᱚ ᱤᱠᱲᱩᱢ ᱠᱟᱛᱮ᱾ ᱟᱨ ᱱᱚᱣᱟ ᱛᱟᱞᱟᱛᱮ ᱟᱵᱚᱣᱟᱜ ᱡᱟᱦᱟᱸ ᱜᱮ ᱟᱵᱚ ᱡᱟᱦᱟᱱ ᱠᱟᱹᱢᱤ ᱨᱮᱜᱮ ᱵᱟᱵᱚᱱ ᱫᱤᱞ ᱜᱚᱫᱟ, ᱥᱮ ᱢᱤᱫ ᱠᱟᱛᱷᱟ ᱨᱮ ᱵᱟᱵᱚᱱ ᱥᱟᱦᱟᱥ ᱜᱚᱫᱟ, ᱟᱫᱚ ᱱᱚᱝᱠᱟᱱᱟᱜ ᱫᱟᱲᱮ ᱜᱮ ᱵᱚᱸᱜᱟ ᱵᱩᱨᱩ ᱴᱷᱮᱱ ᱵᱚᱱ ᱠᱚᱭᱮᱱᱟ, ᱠᱚᱭ ᱡᱚᱝ ᱱᱟ ᱵᱤᱫᱩ ᱪᱟᱸᱫᱟᱱ ᱴᱷᱮᱱ ᱡᱮ ᱟᱞᱮ ᱡᱟᱛᱮ ᱫᱤᱞ ᱫᱟᱲᱮ ᱵᱟᱹᱲᱛᱤᱭᱟᱞᱮ ᱵᱮᱱ, ᱥᱟᱞᱟᱜ ᱛᱮ ᱵᱩᱫᱽᱫᱷᱤ ᱜᱮᱭᱟᱱ, ᱟᱹᱠᱤᱞ ᱜᱮᱭᱟᱱ, ᱱᱚᱣᱟ ᱠᱚ ᱵᱟᱹᱲᱛᱤᱭᱟᱞᱮ ᱵᱮᱱ, ᱡᱟᱛᱮ ᱟᱞᱮ ᱱᱚᱣᱟ ᱫᱷᱟᱹᱨᱛᱤ ᱯᱩᱨᱤ ᱨᱮ ᱟᱹᱠᱤᱞᱟᱱ ᱢᱟᱹᱱᱢᱤ ᱞᱮᱠᱟᱞᱮ ᱛᱟᱦᱮᱸ ᱫᱟᱲᱮᱭᱟᱜ ᱢᱟ, ᱮᱴᱠᱮᱴᱚᱬᱮ ᱥᱟᱱᱟᱢ ᱞᱮ ᱥᱚᱞᱦᱮ ᱫᱟᱲᱮᱭᱟᱜ ᱢᱟ, ᱡᱟᱦᱟᱸ ᱠᱚᱫᱚ ᱵᱟᱠᱷᱮᱲ ᱨᱮ ᱢᱮᱱᱟᱜᱼᱟ᱾ ᱟᱫᱚ ᱱᱚᱣᱟ ᱫᱚ ᱡᱳᱨ ᱛᱤᱭᱟᱛᱮ ᱤᱠᱲᱩᱢ ᱠᱟᱛᱮ ᱵᱚᱱ ᱵᱤᱱᱛᱤ ᱠᱮᱜᱼᱟ᱾ ᱤᱱᱟᱹ ᱫᱚᱥᱟᱨ ᱟᱨ ᱢᱤᱫᱴᱟᱝ ᱵᱚᱱ ᱥᱮᱨᱮᱧ ᱠᱮᱫᱟ, ᱟᱵᱮᱱ ᱫᱚ ᱵᱤᱫᱩ ᱪᱟᱸᱫᱟᱱ ᱱᱩᱱᱟᱹᱜ ᱵᱮᱱ ᱢᱚᱡᱟ, ᱡᱟᱦᱟᱸ ᱫᱚ ᱵᱤᱫᱩ ᱪᱟᱸᱫᱟᱱ ᱚᱬᱦᱮ, ᱡᱟᱦᱟᱸ ᱫᱚ ᱵᱤᱫᱩ ᱪᱟᱸᱫᱟᱱ ᱵᱚᱸᱜᱟ ᱵᱩᱨᱩ ᱱᱩᱠᱤᱱ ᱧᱩᱛᱩᱢ ᱛᱮ ᱚᱬᱦᱮ ᱠᱮᱫ ᱠᱤᱱᱟ ᱵᱚᱱ, ᱡᱟᱦᱟᱸ ᱫᱚ ᱥᱮᱵᱚᱱ ᱥᱟᱨᱦᱟᱣ ᱠᱮᱫ ᱠᱤᱱᱟ ᱢᱤᱫ ᱠᱟᱛᱷᱟ ᱨᱮ, ᱡᱟᱦᱟᱸ ᱫᱚ ᱩᱱᱠᱤᱱᱟᱜ ᱫᱟᱲᱮ ᱧᱟᱢ ᱞᱮᱫ ᱛᱮ, ᱡᱟᱦᱟᱸ ᱫᱚ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱵᱚ ᱚᱞ ᱪᱤᱠᱤ ᱵᱮᱱᱟᱣ ᱦᱚᱴᱚᱣᱟᱜ ᱵᱚᱱᱟ, ᱡᱟᱦᱟᱸ ᱫᱚ ᱥᱟᱱᱛᱟᱞᱤ ᱨᱚᱲ ᱨᱮᱱᱟᱜ ᱚᱞᱮ ᱵᱮᱱᱟᱣ ᱦᱚᱴᱚ ᱠᱟᱫᱟ᱾ ᱟᱫᱚ ᱱᱚᱝᱠᱟ ᱠᱟᱛᱮ ᱟᱵᱚᱣᱟᱜ ᱱᱚᱣᱟ ᱡᱟᱦᱮᱨ ᱫᱩᱲᱩᱵ ᱡᱟᱦᱟᱸ ᱠᱟᱹᱢᱤ ᱦᱚᱨᱟ, ᱚᱱᱟ ᱵᱚᱱ ᱥᱟᱹᱛ ᱠᱮᱫᱟ᱾ ᱤᱱᱟᱹ ᱛᱟᱭᱚᱢ ᱫᱟᱜ ᱵᱚᱱ ᱫᱩᱞᱟ ᱟᱨ ᱢᱩᱪᱟᱹᱫ ᱨᱮ ᱡᱟᱦᱟᱸ ᱡᱩᱢᱤᱫ ᱵᱟᱠᱷᱮᱲ, ᱥᱟᱞᱠᱷᱟᱱ ᱢᱩᱨᱢᱩ ᱥᱮ ᱥᱟᱨᱱᱟ ᱫᱷᱚᱨᱚᱢ ᱪᱮᱫ ᱞᱮᱠᱟ ᱛᱮᱠᱚ ᱥᱟᱯᱲᱟᱣ ᱟᱠᱟᱫ, ᱚᱱᱟ ᱵᱟᱠᱷᱮᱲ ᱠᱟᱛᱮ ᱟᱵᱚ ᱵᱚᱱ ᱢᱩᱪᱟᱹᱫᱟ᱾ ᱱᱤᱛᱚᱜ ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱤᱡᱽᱡᱚᱛ ᱟᱵᱟᱫᱤ ᱨᱳᱡᱽᱜᱟᱨ, ᱱᱚᱣᱟ ᱠᱚ ᱚᱠᱟ ᱞᱮᱠᱟᱛᱮ ᱵᱟᱧᱪᱟᱜᱼᱟ, ᱱᱚᱣᱟ ᱵᱟᱠᱷᱨᱟ ᱢᱤᱫ ᱵᱟᱨ ᱠᱟᱛᱷᱟ᱾ ᱡᱮ ᱪᱟᱞᱟᱣᱮᱱ ᱡᱟᱦᱟᱸ 30 ᱥᱮᱯᱴᱮᱢᱵᱚᱨ ᱠᱳᱞᱠᱟᱛᱟ ᱪᱚᱞᱚ, ᱚᱱᱟᱨᱮ ᱟᱭᱢᱟ ᱦᱚᱲ ᱠᱚ ᱪᱟᱞᱟᱣ ᱞᱮᱱ ᱟᱨ ᱟᱵᱚ ᱟᱫᱚ ᱛᱤᱦᱤᱧ ᱜᱮᱠᱚ ᱢᱚᱸᱰᱷᱟᱜ ᱠᱟᱱᱟ, ᱡᱟᱦᱟᱸ ᱫᱚ ᱨᱟᱺᱪᱤ ᱨᱮ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱢᱟ, ᱱᱚᱣᱟᱛᱮ ᱚᱸᱰᱮ ᱢᱤᱫᱴᱟᱝ ᱫᱷᱚᱨᱱᱟ ᱞᱟᱹᱜᱤᱫ ᱠᱚ ᱦᱚᱦᱚ ᱠᱟᱫᱟ, ᱡᱟᱦᱟᱸ ᱫᱚ ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱺᱪᱤ᱾ ᱟᱫᱚ ᱚᱸᱰᱮ ᱦᱟᱸᱜ 18 ᱛᱟᱹᱨᱤᱠᱷ ᱫᱷᱚᱨᱱᱟ ᱦᱩᱭᱩᱜᱼᱟ᱾ ᱟᱫᱚ ᱛᱤᱱᱟᱹᱜ ᱜᱟᱱ ᱥᱚᱨᱠᱟᱨ ᱚᱱᱟᱨᱮ ᱱᱚᱡᱚᱨᱮ ᱮᱢᱟ, ᱚᱱᱟ ᱫᱚ ᱥᱚᱨᱠᱟᱨᱟᱜ ᱵᱮᱯᱟᱨ ᱠᱟᱱᱟ, ᱛᱚᱵᱮ ᱫᱷᱚᱨᱱᱟ ᱦᱩᱭᱩᱜ ᱠᱟᱱᱟ᱾ ᱟᱫᱚ ᱡᱟᱦᱟᱸᱭ ᱠᱚ ᱡᱩᱫᱤ ᱪᱟᱞᱟᱜ ᱨᱮᱱᱟᱜ ᱤᱪᱪᱷᱟᱹ ᱢᱮᱱᱟᱜ ᱛᱟᱯᱮᱭᱟ, ᱛᱚ ᱪᱟᱞᱟᱣ ᱫᱟᱲᱮᱭᱟᱜ ᱯᱮ᱾ ᱛᱤᱦᱤᱧ ᱢᱟᱞᱫᱟ ᱨᱮ ᱪᱟᱞᱟᱣ ᱠᱟᱛᱮ ᱚᱸᱰᱮ ᱜᱮ ᱴᱤᱠᱤᱴ ᱠᱚ ᱡᱚᱛᱚ ᱧᱟᱢᱚᱜᱼᱟ᱾ ᱛᱚ ᱴᱤᱠᱤᱴ ᱨᱮᱱᱟᱜ ᱫᱟᱢ ᱫᱚ ᱵᱟᱝ ᱡᱟᱹᱥᱛᱤᱭᱟ, 20-30 ᱴᱟᱠᱟ ᱛᱮᱜᱮ ᱦᱩᱭᱩᱜᱼᱟ, ᱟᱨ ᱡᱚᱢ ᱧᱩ ᱠᱷᱚᱨᱪᱟ ᱜᱮ᱾ ᱟᱫᱚ ᱱᱚᱝᱠᱟ ᱠᱟᱛᱮ ᱚᱱᱟ ᱠᱟᱹᱢᱤ ᱦᱚᱨᱟ ᱠᱚ ᱥᱟᱯᱲᱟᱣ ᱟᱠᱟᱫ᱾ ᱤᱱᱟᱹ ᱛᱟᱭᱚᱢ ᱡᱟᱦᱟᱸ ᱫᱚ ᱟᱥᱟᱢ ᱨᱮᱱᱟᱜ ᱢᱤᱫᱴᱟᱝ ᱡᱚᱱᱚᱥᱚᱵᱷᱟ ᱥᱟᱨᱱᱟ ᱫᱷᱚᱨᱚᱢ ᱵᱟᱠᱷᱨᱟ ᱜᱮ, ᱟᱫᱚ ᱚᱱᱟ ᱨᱮᱦᱚᱸ ᱵᱷᱟᱲᱟ ᱫᱚ ᱡᱟᱹᱥᱛᱤ ᱫᱚ ᱦᱟᱸᱜ ᱯᱟᱥᱮᱡ ᱵᱟᱝ ᱞᱟᱜᱟᱜᱼᱟ, 30-40 ᱴᱟᱠᱟ ᱛᱮᱜᱮ ᱦᱩᱭᱩᱜᱼᱟ᱾ ᱟᱨ ᱪᱟᱞᱟᱜ ᱦᱤᱡᱩᱜ ᱡᱟᱦᱟᱸ ᱜᱮ ᱡᱚᱢ ᱧᱩ, ᱤᱱᱟᱹᱜᱮ ᱠᱷᱚᱨᱪᱟ ᱫᱚ᱾ ᱟᱨ ᱚᱱᱟ ᱫᱚᱠᱚ ᱥᱟᱯᱲᱟᱣ ᱟᱠᱟᱫ 4 ᱱᱚᱵᱷᱮᱢᱵᱚᱨ 2022᱾ ᱟᱨ ᱤᱱᱟᱹ ᱫᱚᱥᱟᱨ ᱟᱨ ᱢᱤᱫᱴᱟᱝ ᱠᱟᱹᱢᱤ, ᱡᱟᱦᱟᱸ ᱫᱚ ᱡᱩᱫᱤ ᱚᱱᱟ 4 ᱱᱚᱵᱷᱮᱢᱵᱚᱨ ᱡᱟᱦᱟᱸ ᱡᱚᱱᱚᱥᱚᱵᱷᱟ ᱦᱩᱭᱩᱜᱼᱟ, ᱚᱱᱟ ᱡᱚᱱᱚᱥᱚᱵᱷᱟ ᱛᱟᱞᱟ ᱛᱮᱦᱚᱸ ᱡᱩᱫᱤ ᱠᱮᱱᱫᱨᱚ ᱥᱚᱨᱠᱟᱨ ᱟᱵᱚ ᱞᱟᱹᱜᱤᱫ ᱥᱟᱨᱱᱟ ᱫᱷᱚᱨᱚᱢ ᱠᱚᱞᱚᱢ ᱠᱳᱰ ᱵᱤᱞ ᱵᱟᱭ ᱯᱟᱥᱟ, ᱛᱟᱦᱚᱞᱮ 30 ᱱᱚᱵᱷᱮᱢᱵᱚᱨ ᱱᱤᱡᱮ ᱱᱤᱡᱮ ᱡᱮᱞᱟ ᱨᱮ ᱡᱟᱦᱟᱸ ᱠᱚᱨᱮ ᱨᱮᱞ ᱪᱟᱞᱟᱜ ᱦᱤᱡᱩᱜ ᱠᱟᱱᱟ, ᱚᱱᱟ ᱠᱚᱨᱮ ᱨᱮᱞ ᱨᱳᱠᱳ ᱟᱱᱫᱳᱞᱚᱱ ᱦᱩᱭᱩᱜᱼᱟ᱾ ᱟᱫᱚ ᱚᱱᱟᱨᱮ ᱡᱩᱫᱤ ᱵᱟᱭ ᱯᱟᱥᱮᱫ ᱠᱟᱱᱟ ᱥᱮ ᱡᱟᱦᱟᱱᱟᱜ ᱵᱟᱭ ᱨᱚᱲᱮᱫ ᱠᱟᱱᱟ, ᱛᱟᱦᱚᱞᱮ ᱚᱱᱟ ᱫᱚ ᱦᱩᱭᱩᱜᱼᱟ᱾ 20 ᱱᱚᱵᱷᱮᱢᱵᱚᱨ ᱫᱷᱟᱹᱵᱤᱡ ᱛᱮ ᱡᱟᱦᱟᱱᱟᱜ ᱵᱤᱞ ᱡᱩᱫᱤ ᱵᱟᱭ ᱯᱟᱥᱟ, ᱛᱟᱦᱚᱞᱮ ᱚᱱᱟ ᱨᱮᱞ ᱨᱳᱠᱳ ᱟᱱᱫᱳᱞᱚᱱ ᱦᱩᱭᱩᱜᱼᱟ᱾ ᱟᱫᱚ ᱟᱨᱫᱟᱥᱚᱜ ᱟᱹᱧ ᱥᱟᱱᱟᱢ ᱠᱚᱴᱷᱮᱱ ᱚᱱᱟ ᱨᱮᱵᱚᱱ ᱜᱚᱲᱚᱜ ᱢᱟ᱾ ᱢᱤᱫ ᱦᱚᱲ ᱠᱟᱛᱮ ᱵᱚᱱ ᱪᱟᱞᱟᱣ ᱞᱮᱱᱠᱷᱟᱡ ᱜᱮ ᱟᱭᱢᱟ ᱦᱚᱲ, ᱡᱚᱛᱚ ᱟᱹᱛᱩ ᱠᱷᱚᱱ ᱡᱩᱫᱤ ᱚᱲᱟᱜ ᱯᱤᱪᱷᱩ ᱢᱤᱫ ᱦᱚᱲ ᱠᱟᱛᱮ ᱠᱚ ᱦᱤᱡᱩᱜᱼᱟ, ᱛᱟᱦᱚᱞᱮ ᱟᱭᱢᱟ ᱦᱚᱲ ᱠᱚ ᱦᱩᱭᱩᱜᱼᱟ᱾ ᱟᱫᱚ ᱚᱱᱟᱛᱮ ᱚᱱᱟ ᱨᱮᱦᱚᱸ ᱡᱟᱛᱮ ᱟᱵᱚ ᱵᱚᱱ ᱪᱟᱞᱟᱜ ᱢᱟ᱾ ᱟᱨ ᱪᱟᱞᱟᱜ ᱦᱚᱸ ᱞᱮᱠ ᱠᱟᱱᱟ, ᱠᱟᱨᱚᱱ ᱞᱟᱦᱟ ᱧᱚᱜ ᱡᱟᱦᱟᱸ ᱫᱚ ᱠᱩᱲᱢᱤ ᱠᱚᱠᱚ ᱟᱱᱫᱳᱞᱚᱱ ᱠᱮᱫᱟ, ᱱᱚᱝᱠᱟ ᱠᱚ ᱟᱱᱫᱳᱞᱚᱱ ᱠᱮᱫᱟ, ᱟᱹᱰᱤ ᱠᱟᱡᱟᱠ ᱦᱚᱲ ᱠᱚ ᱡᱟᱣᱨᱟ ᱞᱮᱱᱟ᱾ ᱟᱨ ᱩᱱᱠᱩ ᱟᱠᱚᱣᱟᱜ ᱡᱟᱦᱟᱸ ᱡᱩᱢᱤᱫ ᱫᱟᱲᱮ ᱛᱟᱠᱚ, ᱚᱱᱟ ᱠᱚ ᱩᱫᱩᱜ ᱠᱮᱫᱟ᱾ ᱚᱱᱠᱟᱜᱮ ᱟᱵᱚᱣᱟᱜ ᱡᱩᱢᱤᱫ ᱫᱟᱲᱮ ᱦᱚᱸ ᱟᱵᱚ ᱦᱚᱲ ᱠᱚ ᱩᱫᱩᱜ ᱫᱚᱨᱠᱟᱨ ᱡᱮ ᱟᱞᱮ ᱫᱷᱚᱨᱚᱢ ᱥᱟᱹᱨᱤ ᱜᱮ ᱞᱟᱹᱠᱛᱤᱭᱟᱞᱮ ᱠᱟᱱᱟ᱾ ᱟᱨ ᱤᱱᱟᱹ ᱫᱚᱥᱟᱨ ᱟᱨ ᱥᱚᱢᱤᱛᱤ ᱡᱟᱦᱟᱸ ᱢᱤᱫᱴᱟᱝ ᱥᱚᱝᱜᱚᱴᱷᱚᱱ ᱠᱟᱱᱟ, ᱟᱫᱚ ᱚᱱᱟ ᱥᱚᱝᱜᱚᱴᱷᱚᱱ ᱠᱷᱚᱡ, ᱚᱱᱟ ᱥᱚᱝᱜᱚᱴᱷᱚᱱ ᱥᱮᱫ ᱠᱷᱚᱡ ᱢᱤᱫᱴᱟᱝ ᱫᱷᱚᱨᱱᱟ ᱠᱚ ᱥᱟᱯᱲᱟᱣ ᱠᱟᱜᱼᱟ, ᱡᱟᱦᱟᱸ ᱫᱚ ᱡᱮᱞᱟ ᱡᱮᱞᱟ ᱨᱮ ᱦᱩᱭᱩᱜᱼᱟ ᱦᱟᱸᱜ᱾ ᱚᱱᱟ ᱫᱚ ᱦᱩᱭᱩᱜ ᱠᱟᱱᱟ 18 ᱛᱟᱹᱨᱤᱠᱷ, ᱡᱟᱦᱟᱸ ᱫᱚ ᱜᱟᱯᱟ ᱵᱟᱫ ᱢᱮᱭᱟᱝ ᱥᱮᱫ᱾ ᱟᱫᱚ ᱡᱟᱦᱟᱸᱭ ᱠᱚ ᱡᱩᱫᱤ ᱪᱟᱞᱟᱜ ᱨᱮᱱᱟᱜ ᱢᱚᱱ ᱢᱮᱱᱟᱜ ᱛᱟᱯᱮᱭᱟ, ᱛᱚ ᱪᱟᱞᱟᱣ ᱫᱟᱲᱮᱭᱟᱜᱼᱟ ᱯᱮ᱾ ᱚᱱᱟ ᱫᱚ ᱡᱮᱞᱟ ᱡᱮᱞᱟ ᱨᱮᱱᱟᱜ ᱡᱟᱦᱟᱸ ᱫᱚ DM office, ᱚᱸᱰᱮ ᱠᱚ ᱠᱚᱨᱟᱣᱮᱫ ᱠᱟᱱᱟ᱾ ᱟᱨ ᱱᱚᱣᱟ ᱨᱮ ᱥᱟᱱᱟᱢ ᱥᱚᱝᱜᱚᱴᱷᱚᱱ ᱦᱚᱲ ᱜᱮᱠᱚ ᱱᱮᱣᱛᱟ ᱟᱠᱟᱫ ᱠᱚᱣᱟ᱾ ᱟᱨ ᱪᱟᱞᱟᱜ ᱦᱚᱸ ᱞᱮᱠ ᱠᱟᱱᱟ, ᱠᱟᱨᱚᱱ ST ᱡᱟᱦᱟᱸ ᱨᱤᱡᱟᱨᱵᱷᱮᱥᱚᱱ ᱟᱵᱚᱣᱟᱜ ᱢᱮᱱᱟᱜ ᱛᱟᱵᱚᱱᱟ, ᱡᱟᱦᱟᱸᱛᱮ ᱟᱵᱚ ᱠᱚᱞᱮᱡᱽ ᱨᱮᱵᱚᱱ ᱪᱟᱞᱟᱣ ᱞᱮᱱᱠᱷᱟᱡ, ᱟᱵᱚᱨᱮᱱ ᱜᱤᱫᱽᱨᱟᱹ ᱠᱚ ᱡᱟᱦᱟᱸᱭ ᱢᱮᱱᱟᱜ ᱠᱚᱣᱟ, ᱩᱱᱠᱩ ᱠᱚ ᱪᱟᱞᱟᱣ ᱞᱮᱱᱠᱷᱟᱡ ᱚᱸᱰᱮ ᱨᱤᱡᱟᱨᱵᱷᱮᱥᱚᱱ ᱞᱮᱠᱟᱛᱮ ᱥᱤᱴ ᱠᱚ ᱧᱟᱢᱟ, ᱥᱟᱞᱟᱜ ᱛᱮ ᱪᱟᱹᱠᱨᱤ ᱠᱚᱨᱮ ᱦᱚᱸ ᱨᱤᱡᱟᱨᱵᱷᱮᱥᱚᱱ ᱞᱮᱠᱟᱛᱮ ᱥᱤᱴ ᱠᱚ ᱧᱟᱢᱟ, ᱤᱞᱮᱠᱥᱚᱱ ᱨᱮ ᱵᱷᱳᱴ ᱨᱮ ᱩᱱ ᱡᱚᱠᱷᱚᱡ ᱨᱤᱡᱟᱨᱵᱷᱮᱥᱚᱱ ᱞᱮᱠᱟᱛᱮ ᱥᱤᱴ ᱠᱚ ᱧᱟᱢᱟ᱾ ᱛᱚ ᱚᱱᱟ ᱥᱤᱴ ᱜᱮ ᱦᱟᱹᱴᱤᱧᱚᱜ ᱞᱟᱹᱜᱤᱫ ᱡᱟᱦᱟᱸᱭ ᱫᱚ ᱠᱩᱲᱢᱤ ᱢᱟᱦᱟᱛᱚ ᱟᱱᱫᱳᱞᱚᱱ ᱠᱚ ᱞᱟᱜᱟᱣ ᱠᱟᱜᱼᱟ᱾ ᱟᱫᱚ ᱚᱱᱟ ᱥᱤᱴ ᱟᱞᱚ ᱦᱟᱹᱴᱤᱧᱚᱜ ᱢᱟ, ᱚᱱᱟ ᱞᱟᱹᱜᱤᱫ ᱱᱩᱠᱩ ᱢᱤᱫᱴᱟᱝ ᱢᱟᱨᱟᱝ ᱟᱱᱫᱳᱞᱚᱱ ᱠᱚ ᱥᱟᱯᱲᱟᱣ ᱠᱟᱜᱼᱟ, ᱡᱟᱦᱟᱸ ᱫᱚ 18 ᱛᱟᱹᱨᱤᱠᱷ ᱯᱨᱚᱛᱮᱠ ᱡᱮᱞᱟ ᱡᱮᱞᱟ ᱨᱮ᱾ ᱟᱫᱚ ᱚᱠᱚᱭ ᱠᱚᱯᱮ ᱡᱩᱫᱤ ᱯᱮ ᱚᱯᱥᱚᱨᱚᱜ ᱠᱷᱟᱡ ᱪᱟᱞᱟᱜ ᱟᱯᱮ ᱱᱚᱝᱠᱟ ᱠᱟᱛᱮ᱾ ᱟᱨ ᱡᱟᱦᱟᱱᱟᱜ ᱠᱟᱛᱷᱟ ᱵᱟᱹᱧ ᱨᱚᱲᱮᱫ ᱠᱟᱱᱟ, ᱱᱚᱸᱰᱮ ᱜᱤᱧ ᱢᱩᱪᱟᱹᱫ ᱠᱮᱜᱼᱟ ᱤᱧᱟᱹᱜ ᱜᱟᱞᱢᱟᱨᱟᱣ᱾ ᱢᱟ ᱟᱫᱚ ᱥᱟᱱᱟᱢ ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ, ᱚᱱᱠᱟ ᱡᱟᱹᱛᱤ ᱨᱮᱱᱟᱜ ᱚᱞ ᱵᱟᱹᱱᱩᱜ ᱟᱱᱟ ᱫᱟᱫᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ᱾ ᱠᱟᱹᱱᱤ ᱧᱮᱞᱛᱮ ᱢᱤᱨᱩ ᱪᱮᱬᱮᱭ ᱨᱟᱨᱟᱜ ᱠᱟᱹᱱᱤ, ᱢᱤᱨᱩ ᱪᱮᱬᱮᱭ ᱨᱟᱜ ᱠᱮᱫᱟ ᱫᱟᱫᱟᱭᱟ ᱦᱟᱭᱟ, ᱢᱤᱨᱩ ᱪᱮᱬᱮᱭ ᱨᱟᱜ ᱠᱮᱫᱟ ᱫᱟᱫᱟᱭᱟ ᱦᱟᱭᱟ ᱜᱮ᱾ ᱜᱩᱡᱩᱜ ᱠᱟᱹᱱᱤ ᱟᱵᱚᱣᱟᱜ ᱥᱟᱹᱨᱤᱱᱟᱜ ᱫᱷᱚᱨᱚᱢ ᱫᱟᱨᱮ, ᱪᱮᱫᱟᱜ ᱵᱟᱵᱚᱱ ᱨᱟᱜ ᱠᱮᱫᱟ ᱫᱟᱫᱟ ᱟᱵᱚ ᱚᱱᱟ, ᱪᱮᱫᱟᱜ ᱵᱟᱵᱚᱱ ᱨᱟᱜ ᱠᱮᱫᱟ ᱫᱟᱫᱟ ᱟᱵᱚ ᱚᱱᱟ ᱧᱮᱞᱛᱮ᱾ ᱚᱠᱚᱭ ᱦᱚᱲᱟᱜ ᱢᱮᱫ ᱵᱟᱹᱱᱩᱜ ᱟᱱᱟ ᱫᱟᱫᱟ, ᱩᱱᱤ ᱦᱚᱲᱟᱜ ᱫᱚ ᱫᱟᱫᱟ ᱢᱟᱨᱥᱟᱞ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟ ᱫᱟᱫᱟ, ᱚᱱᱟ ᱡᱟᱹᱛᱤ ᱨᱮᱱᱟᱜ ᱫᱟᱫᱟ ᱢᱟᱨᱥᱟᱞ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜ᱾ ᱦᱤᱡᱩᱜ ᱠᱟᱹᱱᱟᱹᱧ ᱦᱮᱸᱫᱮ ᱛᱮ ᱢᱤᱨᱩ ᱪᱮᱬᱮᱭ ᱨᱟᱨᱟᱜ ᱠᱟᱹᱱᱤ, ᱢᱤᱨᱩ ᱪᱮᱬᱮᱭ ᱨᱟᱜ ᱠᱮᱫᱟ ᱫᱟᱫᱟᱭᱟ ᱦᱟᱭᱟ, ᱢᱤᱨᱩ ᱪᱮᱬᱮᱭ ᱨᱟᱜ ᱠᱮᱫᱟ ᱫᱟᱫᱟᱭᱟ ᱦᱟᱭᱟ ᱜᱮ᱾ ᱜᱩᱡᱩᱜ ᱠᱟᱹᱱᱤ ᱟᱵᱚᱣᱟᱜ ᱥᱟᱹᱨᱤᱱᱟᱜ ᱫᱷᱚᱨᱚᱢ ᱫᱟᱨᱮ, ᱪᱮᱫᱟᱜ ᱵᱟᱵᱚᱱ ᱨᱟᱜ ᱠᱮᱫᱟ ᱫᱟ ᱟᱵᱚ ᱚᱱᱟ, ᱪᱮᱫᱟᱜ ᱵᱟᱵᱚᱱ ᱨᱟᱜ ᱠᱮᱫᱟ ᱫᱟ ᱟᱵᱚ ᱚᱱᱟ ᱧᱮᱞᱛᱮ᱾ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ ᱵᱚᱱ ᱫᱟᱹᱭᱱᱟ ᱟᱠᱷᱲᱟᱭ ᱥᱚᱵᱷᱟᱭᱟ᱾ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ ᱵᱚᱱ ᱫᱟᱹᱭᱱᱟ ᱟᱠᱷᱲᱟᱭ ᱥᱚᱵᱷᱟᱭᱟ᱾ ᱟᱵᱚ ᱡᱟᱹᱛᱤ ᱨᱮᱱᱟᱜ ᱚᱞ ᱦᱚᱸ ᱡᱤᱲᱤᱫ ᱡᱟᱲᱟᱝ ᱫᱩᱞᱟᱹᱲ ᱜᱮᱭᱟ ᱵᱚᱱ ᱫᱟᱹᱭᱱᱟ ᱡᱟᱹᱛᱤ ᱢᱟᱨᱥᱟᱞ, ᱫᱩᱞᱟᱹᱲ ᱜᱮᱭᱟ ᱵᱚᱱ ᱫᱟᱹᱭᱱᱟ ᱡᱟᱹᱛᱤ ᱢᱟᱨᱥᱟᱞᱟ᱾ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ ᱵᱚᱱ ᱫᱟᱹᱭᱱᱟ ᱟᱠᱷᱲᱟᱭ ᱥᱚᱵᱷᱟᱭᱟ᱾ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ ᱵᱚᱱ ᱫᱟᱹᱭᱱᱟ ᱟᱠᱷᱲᱟᱭ ᱥᱚᱵᱷᱟᱭᱟ᱾ ᱟᱵᱚ ᱡᱟᱹᱛᱤ ᱨᱮᱱᱟᱜ ᱚᱞ ᱦᱚᱸ ᱡᱤᱲᱤᱫ ᱡᱟᱲᱟᱝ ᱫᱩᱞᱟᱹᱲ ᱜᱮᱭᱟ ᱵᱚᱱ ᱫᱟᱹᱭᱱᱟ ᱡᱟᱹᱛᱤ ᱢᱟᱨᱥᱟᱞ, ᱫᱩᱞᱟᱹᱲ ᱜᱮᱭᱟ ᱵᱚᱱ ᱫᱟᱹᱭᱱᱟ ᱡᱟᱹᱛᱤ ᱢᱟᱨᱥᱟᱞ᱾ ᱯᱩᱠᱷᱨᱤ ᱛᱟᱞᱟᱨᱮ ᱯᱚᱨᱟᱭᱱᱤ ᱵᱟᱦᱟ ᱫᱟᱹᱭᱱᱟ ᱢᱚᱡᱽ ᱜᱮ ᱢᱟᱨᱥᱟᱞ, ᱯᱚᱨᱟᱭᱱᱤ ᱵᱟᱦᱟ ᱫᱟᱹᱭᱱᱟ ᱢᱚᱡᱽ ᱜᱮ ᱢᱟᱨᱥᱟᱞ ᱜᱮ᱾ ᱟᱵᱚ ᱚᱲᱟᱜ ᱨᱮᱦᱚᱸ ᱟᱵᱚᱣᱟᱜ ᱚᱞ ᱛᱮᱫᱚ ᱟᱵᱚ ᱦᱩᱰᱤᱧ ᱢᱟᱹᱭ ᱫᱟᱹᱭᱱᱟ ᱢᱚᱡᱽ ᱜᱮ ᱢᱟᱨᱥᱟᱞ, ᱟᱵᱚ ᱦᱩᱰᱤᱧ ᱢᱟᱹᱭ ᱫᱟᱹᱭᱱᱟ ᱢᱚᱡᱽ ᱜᱮ ᱢᱟᱨᱥᱟᱞ ᱜᱮ᱾ ᱡᱟᱞᱟ ᱯᱩᱠᱷᱨᱤ ᱛᱟᱞᱟᱨᱮ ᱯᱚᱨᱟᱭᱱᱤ ᱵᱟᱦᱟ ᱫᱟᱹᱭᱱᱟ ᱢᱚᱡᱽ ᱜᱮ ᱢᱟᱨᱥᱟᱞ, ᱯᱚᱨᱟᱭᱱᱤ ᱵᱟᱦᱟ ᱫᱟᱹᱭᱱᱟ ᱢᱚᱡᱽ ᱜᱮ ᱢᱟᱨᱥᱟᱞ ᱜᱮ᱾ ᱟᱵᱚ ᱚᱲᱟᱜ ᱨᱮᱦᱚᱸ ᱟᱵᱚᱣᱟᱜ ᱚᱞ ᱛᱮᱫᱚ ᱟᱵᱚ ᱦᱩᱰᱤᱧ ᱢᱟᱹᱭ ᱫᱟᱹᱭᱱᱟ ᱢᱚᱡᱽ ᱜᱮ ᱢᱟᱨᱥᱟᱞ, ᱟᱵᱚ ᱦᱩᱰᱤᱧ ᱢᱟᱹᱭ ᱫᱟᱹᱭᱱᱟ ᱢᱚᱡᱽ ᱜᱮ ᱢᱟᱨᱥᱟᱞ᱾ ᱛᱟᱞᱟᱨᱮ ᱟᱵᱚ ᱢᱮᱱᱟᱜ ᱵᱚᱱᱤ ᱫᱟᱫᱟ ᱟᱹᱰᱤ, ᱟᱵᱚ ᱢᱮᱱᱟᱜ ᱵᱚᱱᱤ ᱫᱟᱫᱟ ᱟᱹᱰᱤ ᱥᱟᱸᱜᱮ᱾ ᱟᱥᱟᱢ ᱠᱷᱚᱡ ᱮᱦᱚᱵ ᱠᱟᱛᱮ ᱵᱤᱦᱟᱨ, ᱵᱮᱝᱜᱚᱞ, ᱡᱷᱟᱲᱠᱷᱚᱸᱰ ᱥᱮᱫ ᱞᱮᱠᱟᱛᱮ ᱩᱲᱤᱥᱥᱟ ᱫᱷᱟᱹᱵᱤᱡ ᱫᱟᱫᱟ ᱢᱤᱞᱤᱛᱟᱲ, ᱩᱲᱤᱥᱥᱟ ᱫᱷᱟᱹᱵᱤᱡ ᱫᱟᱫᱟ ᱢᱤᱞᱤᱛᱟᱲ᱾ ᱢᱮᱱᱟᱜ ᱵᱩᱱᱤ ᱫᱟᱫᱟ, ᱟᱵᱚ ᱢᱮᱱᱟᱜ ᱵᱩᱱᱤ ᱫᱟᱫᱟ, ᱟᱵᱚ ᱞᱮᱠᱟ, ᱟᱵᱚ ᱢᱮᱱᱟᱜ ᱵᱩᱱᱤ ᱫᱟᱫᱟ, ᱟᱵᱚ ᱞᱮᱠᱟ᱾ ᱨᱚᱲ ᱛᱟᱵᱚᱱᱤ ᱢᱤᱫ ᱜᱮ, ᱪᱮᱫᱟᱜ ᱵᱟᱵᱚᱱᱤ ᱢᱤᱫᱚᱜ ᱫᱟᱫᱟ ᱚᱞᱚᱜ, ᱪᱮᱫᱟᱜ ᱵᱟᱵᱚᱱᱤ ᱢᱤᱫᱚᱜ ᱫᱟᱫᱟ ᱚᱞᱚᱜ ᱯᱟᱲᱦᱟᱣ? ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱤ ᱫᱟᱫᱟ ᱟᱹᱰᱤ, ᱟᱵᱚ ᱢᱮᱱᱟᱜ ᱵᱚᱱᱤ ᱫᱟᱫᱟ ᱟᱹᱰᱤ ᱥᱟᱸᱜᱮ᱾ ᱟᱥᱟᱢ ᱠᱷᱚᱡ ᱮᱦᱚᱵ ᱠᱟᱛᱮ ᱵᱤᱦᱟᱨ, ᱵᱮᱝᱜᱚᱞ, ᱡᱷᱟᱲᱠᱷᱚᱸᱰ ᱥᱮᱫ ᱞᱮᱠᱟᱛᱮ ᱩᱲᱤᱥᱥᱟ ᱫᱷᱟᱹᱵᱤᱡ ᱫᱟᱫᱟ ᱢᱤᱞᱤᱛᱟᱲ, ᱩᱲᱤᱥᱥᱟ ᱫᱷᱟᱹᱵᱤᱡ ᱫᱟᱫᱟ ᱢᱤᱞᱤᱛᱟᱲ ᱜᱮ᱾ ᱡᱩᱫᱟᱹ ᱡᱩᱫᱟᱹ ᱯᱚᱱᱚᱛ ᱨᱮᱦᱚᱸ ᱟᱵᱚ ᱢᱮᱱᱟᱜ ᱵᱚᱱᱤ ᱫᱟᱫᱟ, ᱟᱵᱚ ᱢᱮᱱᱟᱜ ᱵᱚᱱᱤ ᱫᱟᱫᱟ, ᱟᱵᱚ ᱞᱮᱠᱟ, ᱟᱵᱚ ᱢᱮᱱᱟᱜ ᱵᱚᱱᱤ ᱫᱟᱫᱟ, ᱟᱵᱚ ᱞᱮᱠᱟ ᱜᱮ᱾ ᱨᱚᱲ ᱛᱟᱵᱚᱱᱤ ᱢᱤᱫ ᱜᱮ, ᱨᱚᱲ ᱛᱟᱵᱚᱱᱤ ᱢᱤᱫ ᱜᱮ, ᱪᱮᱫᱟᱜ ᱵᱟᱵᱚᱱᱤ ᱢᱤᱫᱚᱜ ᱫᱟᱫᱟ ᱚᱞᱚᱜ, ᱪᱮᱫᱟᱜ ᱵᱟᱵᱚᱱᱤ ᱢᱤᱫᱚᱜ ᱫᱟᱫᱟ ᱚᱞᱚᱜ ᱯᱟᱲᱦᱟᱣ? ᱱᱮᱦᱚᱨ ᱡᱚᱦᱟᱨ ᱟᱨ ᱟᱨᱫᱟᱥ, ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱩ ᱢᱩᱨᱢᱩ ᱟᱨ ᱵᱤᱨᱥᱟᱹ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚᱞᱮ ᱵᱚᱛᱚᱨᱚᱜ ᱢᱟ᱾ ᱥᱟᱦᱚᱥ ᱮᱢᱟᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮᱫ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱱᱢᱟᱱ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱵᱽᱲᱩ, ᱥᱟᱹᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛ ᱫᱟ ᱡᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱡᱤᱣᱤᱫ ᱵᱷᱳᱨ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾